ᱦᱮᱞᱳ, ᱦᱮᱞᱳ, ᱡᱚᱦᱟᱨ ᱜᱮ, ᱤᱧ ᱜᱮ ᱫᱩᱞᱤ, ᱫᱩᱞᱤ ᱵᱞᱚᱜ ᱪᱮᱱᱮᱞ ᱯᱟᱥᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱜᱼᱚᱭ ᱤᱧ ᱫᱚ ᱛᱮᱦᱮᱧ ᱫᱚ ᱪᱷᱟᱛᱟ ᱪᱮᱛᱟᱱ ᱨᱮ ᱫᱩᱲᱩᱵ ᱟᱠᱟᱱᱟᱹᱧ, ᱜᱚᱦᱚᱢ ᱛᱟᱥᱮ ᱟᱠᱟᱫᱼᱟ ᱛᱚ, ᱚᱱᱟ ᱠᱷᱟᱹᱛᱤᱨ ᱯᱟᱨᱣᱟ ᱠᱚ ᱦᱤᱡᱩᱜ ᱠᱟᱱᱟ᱾ ᱟᱨ ᱫᱮᱠᱷᱟᱣ ᱯᱮᱭᱟᱹᱧ ᱜᱚᱦᱚᱢ ᱪᱮᱫ ᱞᱮᱠᱟ ᱛᱟᱥᱮ᱾ ᱦᱮᱞᱳ, ᱯᱟᱨᱣᱟ ᱦᱮᱡ ᱠᱟᱛᱮ ᱩᱱᱤ ᱫᱩᱲᱩᱵ ᱞᱮᱱᱟᱭ᱾ ᱦᱮᱡ! ᱢᱤᱫ ᱞᱮᱛᱟᱲ ᱯᱟᱨᱣᱟ ᱠᱚ ᱦᱤᱡᱩᱜ ᱠᱟᱱᱟ᱾ ᱱᱚᱰᱮ ᱛᱟᱥᱮ ᱠᱟᱜᱼᱟᱹᱧ᱾ ᱱᱚᱰᱮ ᱠᱷᱚᱱ ᱵᱟᱠᱚ ᱧᱮᱞ ᱫᱟᱲᱮᱭᱟᱜ ᱠᱟᱱᱟ᱾ ᱧᱮᱞ ᱧᱟᱢ ᱟᱠᱟᱫ ᱠᱷᱟᱱ ᱠᱚ ᱥᱟᱸᱜᱮ ᱥᱟᱸᱜᱮ ᱠᱚ ᱦᱤᱡᱩᱜ ᱠᱟᱱᱟ᱾ ᱚᱱᱟ ᱠᱷᱟᱹᱛᱤᱨ ᱦᱚᱨᱦᱚ ᱠᱟᱜᱼᱟᱹᱧ᱾ ᱱᱚᱜᱼᱚᱭ ᱟᱞᱮ ᱚᱠᱟ ᱨᱮᱞᱮ ᱛᱟᱦᱮᱱ ᱠᱟᱱᱟ, ᱫᱮᱠᱷᱟᱣ ᱟᱯᱮᱭᱟᱹᱧ ᱛᱮᱦᱮᱧ ᱫᱚ᱾ ᱢᱟᱲᱟᱝ ᱫᱚ ᱪᱚᱱᱠᱩᱞᱤ ᱨᱮᱞᱤᱧ ᱛᱟᱦᱮᱸ ᱠᱟᱱ ᱛᱟᱦᱮᱸᱫ, ᱚᱸᱰᱮ ᱠᱷᱚᱱ ᱫᱚ ᱦᱮᱡ ᱮᱱᱟᱞᱤᱧ, ᱵᱟᱨ ᱜᱷᱟᱴ ᱜᱟᱱ ᱦᱩᱭᱩᱜ ᱠᱟᱱᱟ᱾ ᱛᱚ ᱚᱸᱰᱮᱱᱟᱜ ᱵᱷᱤᱰᱤᱭᱳ ᱢᱟ ᱵᱟᱹᱧ ᱫᱮᱠᱷᱟᱣ ᱫᱟᱲᱮᱭᱟᱫ ᱯᱮᱭᱟ᱾ ᱟᱨ ᱢᱤᱫᱴᱤᱡ ᱟᱯᱞᱳᱰ ᱟᱠᱟᱫᱟᱹᱧ, ᱢᱤᱫᱴᱤᱡ ᱡᱚ ᱤᱱᱯᱷᱳᱥᱤᱴᱤ ᱥᱮᱫ ᱫᱟᱬᱟᱱ ᱪᱟᱞᱟᱣ ᱞᱮᱱ ᱡᱚᱦᱚᱜ ᱚᱱᱟ ᱟᱯᱞᱳᱰ ᱞᱮᱫᱟᱹᱧ, ᱟᱨ ᱵᱟᱝᱜᱮ ᱱᱚᱜᱼᱚ ᱱᱚᱰᱮ ᱱᱮᱛᱟᱨ ᱫᱚᱞᱤᱧ ᱛᱟᱦᱮᱱ ᱠᱟᱱᱟ᱾ ᱨᱩᱢ ᱯᱩᱨᱟᱹ ᱚᱱᱫᱷᱟᱨ᱾ ᱱᱚᱣᱟ ᱦᱩᱰᱤᱧ ᱜᱮᱥ ᱛᱟᱹᱞᱤᱧ᱾ ᱟᱨ ᱱᱚᱣᱟ ᱫᱚ ᱦᱩᱭᱩᱜ ᱠᱟᱱᱟ ᱨᱳᱥᱮᱭ ᱞᱟᱹᱜᱤᱫ ᱫᱚ ᱟᱹᱞᱤᱧᱟᱜ ᱦᱩᱰᱤᱧ ᱜᱮᱥ ᱡᱮᱦᱮᱛᱩ ᱢᱮᱱᱟᱜᱼᱟ, ᱚᱱᱟ ᱠᱷᱟᱹᱛᱤᱨ ᱱᱚᱰᱮ ᱫᱚ ᱯᱚᱨᱤᱵᱟ ᱠᱚᱜᱮ ᱫᱚᱦᱚᱭ ᱜᱤᱧ᱾ ᱱᱚᱣᱟ ᱫᱚ ᱚᱴᱟ ᱰᱟᱞᱟ ᱠᱟᱱᱟ᱾ ᱟᱨ ᱱᱚᱣᱟ ᱫᱚ ᱱᱚᱜᱼᱚᱭ ᱯᱚᱴᱚᱞ ᱟᱨ ᱵᱤᱞᱟᱹᱛᱤ, ᱱᱚᱣᱟ ᱯᱮᱸᱭᱟᱡᱽ ᱟᱨ ᱱᱚᱜᱼᱚᱭ ᱟᱹᱞᱩ, ᱤᱱᱟᱹᱜᱮ ᱯᱚᱨᱤᱵᱟ ᱫᱚᱦᱚ ᱠᱟᱜᱼᱟᱹᱧ᱾ ᱟᱨ ᱱᱚᱰᱮ ᱢᱟ ᱰᱮᱞᱤ ᱯᱚᱨᱤᱵᱟ, ᱥᱚᱛᱮᱡᱽ ᱯᱚᱨᱤᱵᱟ ᱧᱟᱢᱚᱜ ᱠᱟᱱᱟ᱾ ᱤᱭᱟᱹ ᱢᱮᱱᱟᱜᱼᱟ, ᱡᱚ ᱵᱷᱮᱱᱰᱤ ᱞᱮ ᱪᱟᱥ ᱟᱠᱟᱜᱼᱟ᱾ ᱟᱨ ᱚᱱᱮ ᱚᱸᱰᱮ ᱵᱷᱮᱱᱰᱤ, ᱚᱱᱮ ᱚᱸᱰᱮ ᱠᱷᱚᱱ ᱞᱮ ᱜᱚᱫᱮᱜᱼᱟ ᱞᱮ ᱟᱨ ᱟᱹᱜᱩ ᱞᱮᱜᱼᱟ᱾ ᱱᱚᱣᱟ ᱦᱩᱭᱩᱜ ᱠᱟᱱᱟ ᱯᱮᱰᱟ ᱫᱟᱨᱮ, ᱯᱮᱰᱟ ᱵᱟᱭ ᱡᱚ ᱠᱟᱱᱟ᱾ ᱟᱨ ᱤᱧᱟᱹᱜ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱫᱚ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱟᱨ ᱱᱚᱜᱼᱚᱭ ᱱᱤᱛᱚᱝ ᱤᱧ ᱫᱚ ᱪᱷᱟᱛᱟ ᱪᱮᱛᱟᱱ ᱜᱮ ᱪᱟᱞᱟᱜ ᱠᱟᱹᱱᱟᱹᱧ᱾ ᱚᱸᱰᱮ ᱫᱩᱲᱩᱵ ᱠᱚᱜ ᱟᱹᱧ, ᱯᱟᱨᱣᱟ ᱠᱚ ᱦᱤᱡᱩᱜ ᱠᱟᱱᱟ, ᱚᱱᱟ ᱠᱷᱟᱹᱛᱤᱨ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾